ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱱᱚᱜᱼᱚᱭ ᱛᱮᱦᱮᱧ ᱯᱮᱲᱟ ᱚᱲᱟᱜ ᱨᱮᱜᱮ ᱢᱮᱱᱟᱜ ᱞᱮᱜᱮᱭᱟ᱾ ᱟᱨ ᱛᱮᱦᱮᱧ ᱫᱚ ᱦᱟᱸᱜ ᱚᱲᱟᱜ ᱛᱮᱞᱮ ᱨᱩᱣᱟᱹᱲ ᱪᱟᱜ ᱞᱟᱹᱜᱤᱫ᱾ ᱟᱨ ᱠᱤᱪᱷᱩ ᱠᱷᱚᱱ ᱵᱟᱫᱽ ᱠᱷᱟᱱ ᱜᱮᱞᱮ ᱪᱟᱜᱼᱟ᱾ 9ᱴᱟ, ᱱᱤᱛᱚᱜ 7:30 ᱠᱤ 8ᱴᱟ ᱢᱚᱫᱽᱫᱷᱮ ᱨᱮ ᱥᱟᱰᱮᱜ ᱠᱟᱱᱟ᱾ 10ᱴᱟ ᱵᱷᱤᱛᱤᱨ ᱨᱮᱞᱮ ᱢᱚᱱᱮ ᱠᱟᱫᱟ᱾ ᱟᱨ ᱡᱚᱛᱚ ᱠᱷᱚᱱᱟᱜ ᱤᱢᱯᱚᱨᱴᱮᱱᱴ ᱠᱟᱛᱷᱟ ᱦᱩᱭᱩᱜ ᱠᱟᱱᱟ, ᱡᱟᱦᱟᱸᱭ ᱵᱟᱹᱦᱩ ᱠᱩᱲᱤ ᱜᱮ ᱟᱭᱳᱼᱵᱟᱵᱟ ᱚᱲᱟᱜ ᱥᱮᱫ ᱠᱷᱚᱱᱟᱜ ᱫᱚ ᱡᱟᱶᱟᱭ ᱚᱲᱟᱜ ᱫᱚ ᱦᱚᱴᱟᱛ ᱵᱟᱠᱚ ᱪᱟᱣ ᱞᱟᱹᱜᱤᱫᱚᱜᱼᱟ᱾ ᱱᱤᱛᱚᱜ ᱱᱚᱣᱟ ᱟᱥᱮ ᱯᱟᱥᱮ ᱨᱮ ᱵᱟᱹᱱᱩᱜ ᱮ ᱛᱟᱵᱚᱱᱟ, ᱧᱮᱞ ᱧᱟᱢᱮ ᱠᱟᱱᱟ ᱯᱮ ᱠᱤ ᱵᱟᱹᱱᱩᱜ ᱮᱭᱟ ᱱᱚᱣᱟ ᱠᱚᱨᱮ? ᱚᱠᱟ ᱥᱮᱫ ᱪᱚᱭ ᱪᱟᱞᱟᱣ ᱠᱟᱱᱟ᱾ ᱡᱟᱛᱮ ᱴᱟᱭᱤᱢ ᱴᱟᱜ ᱮᱢᱱᱤ ᱛᱮᱜᱮ ᱪᱟᱵᱟ ᱤᱫᱤᱜ ᱢᱟ, ᱚᱱᱟ ᱜᱮᱠᱚ ᱪᱮᱥᱴᱟᱭᱟᱠᱚ᱾ ᱟᱨ ᱩᱱᱟᱹᱜ ᱯᱚᱭᱥᱟ ᱫᱚ ᱵᱟᱹᱱᱩᱜ ᱛᱤᱧᱟᱹ᱾ ᱢᱤᱫᱴᱟᱝ ᱵᱩᱰᱷᱤ ᱵᱟᱹᱧ ᱡᱚᱢ ᱦᱚᱪᱚ ᱫᱟᱲᱮᱭᱟᱭ ᱛᱤᱧᱟᱹ᱾ ᱵᱚᱞᱮ ᱜᱚᱱᱚᱝ ᱴᱟᱠᱟ ᱮᱢᱟᱭ᱾ ᱫᱚᱨᱠᱟᱨ ᱵᱟᱹᱱᱩᱜ᱾ ᱨᱚᱲ ᱢᱮ᱾ ᱪᱮᱫ ᱮᱢ ᱞᱟᱹᱭᱟ? ᱨᱚᱲ ᱢᱮ᱾ ᱱᱚᱜᱼᱚᱭ ᱜᱚᱲᱚᱢ ᱠᱩᱲᱤ ᱞᱮ ᱤᱫᱤ ᱦᱚᱴᱚ ᱠᱟᱭ ᱠᱟᱱᱟ, ᱚᱲᱟᱜ ᱠᱚ ᱪᱟᱞᱟᱜ ᱠᱟᱱᱟ, ᱚᱲᱟᱜ ᱠᱚ ᱪᱟᱞᱟᱜ ᱠᱟᱱᱟ ᱠᱚ᱾ ᱟᱞᱮ ᱵᱟᱡᱟᱨ ᱫᱤᱥᱚᱢ ᱯᱮᱲᱟ ᱦᱤᱨᱤ ᱠᱚ ᱦᱮᱡ ᱞᱮᱱᱟ ᱠᱚ᱾ ᱨᱟᱛ ᱧᱮᱞ᱾ ᱛᱮᱦᱮᱧ ᱫᱚᱞᱮ ᱵᱤᱫᱟᱹᱭᱮᱫ ᱠᱚᱣᱟᱞᱮ᱾ ᱟᱫᱚ ᱪᱟᱞᱟᱜ ᱯᱮ, ᱦᱮᱸ? ᱚᱸᱰᱮ ᱜᱟᱹᱰᱤ ᱥᱟᱵ ᱯᱮ ᱟᱨ ᱚᱲᱟᱜ ᱪᱟᱞᱟᱜ ᱯᱮ, ᱦᱳᱭ ᱥᱮ? ᱚᱸᱰᱮ ᱜᱮ ᱦᱟᱹᱠᱩ ᱡᱷᱟᱹᱞᱤ ᱞᱮᱱᱟ᱾ ᱩᱱᱤ ᱦᱟᱹᱠᱩ ᱫᱚᱠᱤᱱ ᱜᱤᱰᱤ ᱠᱟᱫᱮᱭᱟ᱾ ᱦᱟᱱᱟ ᱫᱷᱟᱣ ᱱᱚᱰᱮ ᱠᱚᱢ ᱢᱟᱝᱜᱽᱨᱤ ᱠᱚ ᱡᱷᱟᱹᱞᱤ ᱞᱮᱱᱟ᱾ ᱠᱷᱟᱛᱟᱢ᱾ ᱱᱚᱜᱼᱚᱭ ᱜᱟᱛᱮ ᱠᱚᱯᱮ ᱧᱮᱞ ᱫᱟᱲᱮᱭᱟᱜ ᱠᱟᱱᱟ, ᱞᱟᱦᱟᱛᱮ ᱪᱮᱫᱠᱟᱭ ᱫᱟᱜ ᱞᱮᱫ ᱛᱟᱦᱮᱸᱫ ᱠᱚᱴᱟ ᱫᱤᱱ ᱞᱟᱦᱟᱨᱮ, ᱟᱨ ᱦᱚᱸᱜᱼᱚ ᱱᱟ ᱵᱟᱹᱭᱦᱟᱹᱲ ᱠᱚᱨᱮ ᱯᱩᱨᱟᱹ ᱫᱟᱜ ᱛᱚᱸᱵᱟ ᱛᱟᱦᱮᱸ ᱠᱟᱱ ᱛᱟᱦᱮᱸᱫ᱾ ᱱᱤᱛᱚᱜ ᱫᱚ ᱚᱱᱟ ᱫᱟᱜ ᱠᱚᱫᱚ ᱟᱫᱚ ᱵᱟᱭ ᱧᱮᱞ ᱧᱟᱢᱚᱜ ᱠᱟᱱᱟᱭ ᱠᱟᱹᱴᱤᱡ ᱦᱚᱸ᱾ ᱟᱨ ᱡᱷᱚᱛᱚ ᱠᱷᱚᱱᱟᱜ ᱟᱞᱮ ᱱᱚᱣᱟ ᱫᱚ ᱦᱩᱭᱩᱜ ᱠᱟᱱᱟ ᱵᱟᱹᱞᱤ ᱢᱟᱴᱷ ᱠᱟᱱᱟ᱾ ᱱᱚᱣᱟ ᱫᱚ ᱵᱟᱹᱞᱤ ᱢᱟᱴᱷ ᱨᱮᱫᱚ ᱟᱹᱰᱤ ᱜᱟᱱ ᱫᱟᱜ ᱫᱚᱨᱠᱟᱨᱚᱜᱼᱟ, ᱟᱹᱰᱤ ᱜᱟᱱ ᱫᱟᱜ ᱫᱚᱨᱠᱟᱨᱚᱜᱼᱟ᱾ ᱯᱩᱨᱟᱹ ᱚᱱᱟ ᱠᱚᱨᱮ ᱫᱚ ᱯᱷᱟᱸᱠᱟ ᱪᱟᱵᱟᱭᱮᱱᱟ, ᱫᱟᱜ ᱛᱤᱱᱟᱹᱜ ᱜᱟᱱ ᱛᱟᱦᱮᱸ ᱠᱟᱱ ᱛᱟᱦᱮᱸᱫ ᱮᱠᱫᱚᱢ ᱪᱟᱵᱟ ᱩᱛᱟᱹᱨ ᱟᱠᱟᱱ ᱛᱟᱵᱚᱱᱟ᱾ ᱟᱨᱦᱚᱸ ᱦᱟᱱᱟ ᱯᱟᱹᱦᱤᱞ ᱞᱮᱠᱟᱜᱮ ᱥᱤᱛᱩᱝ ᱠᱟᱫᱟᱭ ᱛᱮᱦᱮᱧ ᱦᱚᱸ ᱟᱹᱰᱤ ᱥᱚᱠᱛᱚ ᱫᱷᱟᱨᱟ᱾ ᱟᱨ ᱤᱧ ᱢᱟ ᱢᱮᱨᱚᱢᱤᱧ ᱜᱩᱯᱤ ᱠᱟᱱᱟ, ᱚᱱᱟ ᱥᱟᱭᱤᱰ ᱠᱚᱨᱮ ᱢᱮᱨᱚᱢ ᱠᱚ ᱟᱹᱛᱤᱧ ᱠᱟᱱ ᱛᱤᱧᱟᱹ ᱱᱩᱠᱩ, ᱱᱚᱣᱟ ᱠᱚᱨᱮ ᱠᱚ ᱟᱹᱛᱤᱧ ᱵᱟᱲᱟᱭ ᱠᱟᱱᱟ ᱠᱚ᱾ ᱱᱤᱛᱚᱜ ᱢᱟᱭ ᱛᱟᱨᱟᱥᱤᱧ ᱩᱛᱟᱹᱨ ᱟᱠᱟᱱᱟᱭ, ᱵᱮᱲᱟ ᱫᱚ ᱯᱩᱨᱟᱹᱭ ᱰᱩᱵᱩᱡ ᱟᱠᱟᱱ ᱛᱟᱵᱚᱱᱟᱭ᱾ ᱟᱨ ᱦᱚᱸᱜᱼᱚ ᱱᱚᱣᱟ ᱜᱮ ᱵᱟᱲᱜᱮ ᱨᱮᱜᱮᱧ ᱢᱚᱱᱮ ᱞᱮᱫ ᱛᱟᱦᱮᱸᱫ ᱫᱟᱨᱮ ᱠᱚ ᱠᱤᱪᱷᱩᱧ ᱨᱚᱦᱚᱭᱟ᱾ ᱛᱚ ᱫᱟᱜ ᱨᱮᱱᱟᱜ ᱠᱚᱱᱰᱤᱥᱚᱱ ᱢᱟ ᱟᱹᱰᱤ ᱛᱮᱫ ᱜᱮ ᱵᱟᱹᱲᱤᱡ ᱤᱫᱤᱜ ᱠᱟᱱᱟ᱾ ᱱᱚᱜᱼᱚᱭ ᱟᱥᱟᱲ ᱵᱚᱸᱜᱟ ᱨᱮᱱᱟᱜ 20 ᱪᱮᱛᱟᱱ ᱨᱮ ᱫᱟᱨᱮ ᱠᱚ ᱦᱩᱭᱮᱱ ᱨᱮᱦᱚᱸ ᱛᱚ ᱫᱟᱜ ᱛᱚ ᱵᱟᱭ ᱫᱟᱜ ᱞᱮᱫᱟᱭ, ᱟᱨ ᱦᱚᱸᱜᱼᱚ ᱱᱚᱝᱠᱟᱱᱟᱜ ᱥᱤᱪᱩᱭᱮᱥᱚᱱ ᱨᱮ ᱪᱟᱨᱟ ᱫᱟᱨᱮ ᱟᱹᱜᱩ ᱠᱟᱛᱮ ᱡᱩᱫᱤᱢ ᱨᱚᱦᱚᱭᱟ, ᱱᱚᱣᱟ ᱠᱚᱫᱚ ᱵᱟᱧᱪᱟᱣ ᱠᱚ ᱛᱚ ᱟᱹᱰᱤ ᱢᱩᱥᱠᱤᱞ ᱩᱛᱟᱹᱨᱚᱜᱼᱟ᱾ ᱛᱚ ᱢᱤᱫ ᱫᱷᱟᱣ ᱵᱟᱨ ᱫᱷᱟᱣ ᱫᱟᱜ ᱮᱫ ᱨᱮᱦᱚᱸᱭ ᱚᱱᱠᱟ ᱞᱮᱠᱟᱱᱟᱜ ᱫᱟᱜ ᱫᱚ ᱵᱟᱭ ᱛᱤᱸᱜᱩᱱ ᱠᱟᱱᱟ᱾ ᱠᱤᱪᱷᱩ ᱫᱤᱱᱮ ᱥᱤᱛᱩᱝ ᱞᱮᱠᱷᱟᱱ ᱜᱮ ᱱᱚᱣᱟ ᱠᱚᱫᱚ ᱟᱹᱰᱤ ᱨᱚᱦᱚᱲᱚᱜ ᱠᱟᱱᱟ, ᱦᱟᱱᱟ ᱪᱟᱹᱛ ᱵᱟᱹᱭᱥᱟᱹᱠᱷ ᱫᱤᱱ ᱞᱮᱠᱟᱜᱮ ᱨᱚᱦᱚᱲᱚᱜ ᱠᱟᱱᱟ᱾ ᱟᱨ ᱤᱧ ᱱᱤᱭᱟᱹ ᱫᱷᱟᱣ ᱫᱚᱧ ᱢᱚᱱᱮ ᱞᱮᱫᱟ ᱥᱚᱵᱽᱡᱤ ᱫᱚ ᱵᱟᱹᱧ ᱨᱚᱦᱚᱭᱟ, ᱵᱟᱠᱷᱟᱱ ᱫᱚ ᱚᱱᱱᱟᱱᱱᱚ ᱵᱚᱪᱷᱚᱨ ᱫᱚ ᱦᱟᱸᱜ ᱱᱚᱣᱟ ᱡᱟᱭᱜᱟ ᱨᱮᱜᱮ ᱥᱚᱵᱽᱡᱤ ᱠᱚ ᱨᱚᱦᱚᱭ ᱵᱟᱲᱟ ᱠᱟᱛᱮᱫ ᱠᱤᱨᱤᱧ ᱟᱹᱠᱷᱨᱤᱧ ᱥᱟᱶᱛᱮ ᱡᱚᱢ ᱠᱚᱦᱚᱸ ᱦᱩᱭ ᱵᱟᱲᱟ ᱞᱮᱱ ᱛᱟᱦᱮᱸᱫ᱾ ᱟᱨ ᱱᱤᱭᱟᱹ ᱫᱷᱟᱣ ᱢᱟ ᱚᱱᱠᱟ ᱞᱮᱠᱟ ᱫᱚ ᱵᱟᱹᱧ ᱪᱤᱱᱛᱟᱹ ᱞᱮᱫᱟ, ᱫᱟᱨᱮᱧ ᱨᱚᱦᱚᱭᱟ, ᱠᱷᱟᱨᱟᱝ ᱥᱚᱸᱜᱮ ᱛᱤᱧ ᱛᱟᱲᱟᱣ ᱛᱮ ᱥᱚᱸᱜᱮ ᱛᱤᱧ ᱨᱚᱦᱚᱭᱟ, ᱚᱱᱠᱟᱧ ᱪᱤᱱᱛᱟᱹ ᱵᱷᱟᱵᱽᱱᱟ ᱞᱮᱫ ᱛᱟᱦᱮᱸᱫ᱾ ᱟᱨ ᱠᱤᱪᱷᱩ ᱵᱤᱨ ᱠᱷᱚᱱᱟᱜ ᱚᱱᱟ ᱟᱠᱟᱥᱵᱟᱱᱤ ᱨᱮᱱᱟᱜ ᱡᱟᱝ ᱟᱹᱜᱩ ᱠᱟᱛᱮᱧ ᱪᱷᱩᱲᱭᱟᱹᱣ ᱠᱟᱫᱟ, ᱚᱱᱟ ᱦᱚᱸ ᱵᱟᱭ ᱨᱟᱠᱟᱵ ᱟᱠᱟᱱᱟᱭ᱾ ᱛᱚ ᱨᱟᱠᱟᱵᱼᱟ ᱚᱱᱟ ᱫᱚ ᱱᱤᱭᱟᱹ ᱥᱮᱨᱢᱟ ᱫᱚ ᱡᱮᱢᱚᱱ ᱛᱮᱢᱚᱱ, ᱯᱚᱨᱮ ᱥᱮᱨᱢᱟ ᱫᱚ ᱨᱟᱠᱟᱵ ᱧᱚᱜᱚᱜᱼᱟ᱾ ᱛᱚ ᱦᱚᱸᱜᱼᱚ ᱱᱚᱝᱠᱟ ᱠᱚᱱᱰᱤᱥᱚᱱ ᱪᱟᱵᱟ ᱟᱠᱟᱱ ᱛᱟᱵᱚᱱᱟ ᱱᱚᱣᱟ ᱠᱚᱨᱮ ᱫᱚ ᱯᱩᱨᱟᱹᱴᱟ ᱜᱮ᱾ ᱟᱨ ᱫᱟᱜ ᱨᱮᱱᱟᱜ ᱠᱚᱱᱰᱤᱥᱚᱱ ᱢᱟ ᱟᱹᱰᱤ ᱛᱮᱫ ᱜᱮ ᱵᱟᱹᱲᱤᱡ ᱤᱫᱤᱜ ᱠᱟᱱᱟ᱾ ᱠᱤᱪᱷᱩ ᱫᱤᱱ ᱞᱟᱦᱟᱨᱮ ᱡᱩᱫᱤᱭᱳ ᱫᱟᱜ ᱞᱮᱫ ᱨᱮᱦᱚᱸᱭ, ᱚᱱᱠᱟ ᱞᱮᱠᱟ ᱫᱚ ᱟᱫᱚ ᱵᱟᱭ ᱫᱟᱜ ᱮᱫᱟᱭ ᱡᱮ ᱫᱟᱜ ᱴᱟᱜ ᱮ ᱥᱟᱵ ᱫᱚᱦᱚᱭᱟᱭ, ᱚᱱᱠᱟ ᱞᱮᱠᱟ ᱫᱚ ᱟᱫᱚ ᱵᱟᱝ ᱦᱩᱭᱩᱜ ᱠᱟᱱᱟ᱾ ᱦᱚᱸᱜᱼᱚᱭ ᱠᱩᱧ ᱯᱮ ᱧᱮᱞ ᱫᱟᱲᱮᱭᱟᱜ ᱠᱟᱱᱟ, ᱠᱩᱧ ᱢᱟ ᱯᱮᱨᱮᱡ ᱜᱮ ᱵᱟᱭ ᱯᱮᱨᱮᱡᱚᱜ ᱠᱟᱱᱟ᱾ ᱢᱟᱲᱟᱝ ᱫᱚᱯᱷᱟ ᱨᱮᱦᱚᱸᱧ ᱩᱫᱩᱜ ᱞᱮᱫ ᱛᱟᱦᱮᱸᱫ, ᱱᱟᱥᱮ ᱫᱷᱟᱨᱟ ᱠᱟᱹᱴᱤᱡ ᱪᱩᱞᱩᱝ ᱛᱤᱸᱜᱩ ᱟᱠᱟᱱᱟ, ᱟᱨ ᱵᱟᱝᱠᱷᱟᱱ ᱫᱚ ᱛᱤᱸᱜᱩ ᱜᱮ ᱵᱟᱭ ᱛᱤᱸᱜᱩᱱ ᱠᱟᱱᱟᱭ᱾ ᱟᱹᱰᱤ ᱞᱟᱛᱟᱨ ᱨᱮ ᱢᱮᱱᱟᱜᱼᱟ, ᱢᱮᱠᱥᱤᱢᱟᱢ 20 ᱯᱷᱩᱴ 25 ᱯᱷᱩᱴ ᱣᱟᱴᱟᱨ ᱞᱮᱵᱮᱞ ᱮᱠᱷᱚᱱᱳ ᱞᱟᱛᱟᱨ ᱜᱮᱭᱟ᱾ ᱟᱨ ᱦᱚᱸᱜᱼᱚ ᱱᱚᱝᱠᱟ ᱠᱮᱥᱴᱟᱜ ᱫᱚ ᱦᱚᱸᱜᱼᱚ ᱱᱚᱝᱠᱟ ᱟᱠᱟᱱ ᱛᱟᱵᱚᱱᱟ᱾ ᱪᱮᱫ ᱪᱤᱠᱟᱹ ᱜᱟᱱᱚᱜᱼᱟ ᱚᱱᱟᱜᱮ᱾ ᱥᱚᱢᱚᱭ ᱠᱚᱦᱚᱸ ᱪᱟᱞᱟᱣ ᱤᱫᱤᱜ ᱠᱟᱱᱟ, ᱟᱨ ᱱᱮᱥᱟᱜ ᱵᱚᱨᱥᱟ ᱨᱮᱱᱟᱜ ᱚᱭᱮᱫᱟᱨ ᱢᱟ ᱟᱹᱰᱤ ᱛᱮᱫ ᱜᱮ ᱧᱮᱞᱚᱜ ᱠᱟᱱᱟ᱾ ᱦᱚᱸᱜᱼᱚ ᱱᱚᱝᱠᱟ ᱨᱤᱢᱤᱞᱮᱫ ᱨᱮᱦᱚᱸ ᱛᱟᱨᱟᱥᱤᱧ ᱯᱟᱹᱞᱤ, ᱛᱚ ᱠᱟᱛᱷᱟ ᱦᱩᱭᱩᱜ ᱠᱟᱱᱟ ᱨᱤᱢᱤᱞ ᱫᱚ ᱚᱱᱠᱟᱱᱟᱜ ᱨᱤᱢᱤᱞ ᱛᱮᱫᱚ ᱫᱟᱜ ᱵᱟᱭ ᱦᱤᱡᱩᱜ ᱠᱟᱱᱟᱭ᱾ ᱵᱚᱫᱷᱚᱭ ᱱᱤᱭᱟᱹ ᱥᱮᱨᱢᱟ ᱫᱚ ᱡᱩᱫᱤᱭᱳ ᱫᱟᱜᱽ ᱨᱮᱦᱚᱸᱭ ᱚᱱᱠᱟ ᱞᱮᱠᱟ ᱫᱚ ᱵᱟᱭ ᱫᱟᱜᱽ ᱞᱮᱠᱟ ᱜᱮ ᱵᱩᱡᱷᱟᱹᱜ᱾